ᱢᱟᱨᱟᱜ ᱥᱟᱹᱲᱤ ᱟᱧᱪᱟᱨ ᱛᱟᱢ, ᱦᱚᱭᱛᱮ ᱦᱤᱯᱤᱲ ᱦᱤᱯᱤᱲ ᱚᱴᱟᱝᱚᱜ, ᱦᱤᱯᱤᱲ ᱦᱤᱯᱤᱲ ᱚᱴᱟᱝᱚᱜ᱾ ᱢᱟ, ᱢᱚᱰᱮᱞ ᱮᱢ ᱵᱮᱱᱟᱣ, ᱢᱚᱰᱮᱞᱟᱨ ᱮᱢ ᱵᱮᱱᱟᱣ, ᱢᱚᱰᱮᱞᱟᱨ ᱮᱢ ᱵᱮᱱᱟᱣ ᱩᱛᱟᱹᱨᱟ, ᱢᱚᱰᱮᱞᱟᱨ ᱮᱢ ᱵᱮᱱᱟᱣ ᱩᱛᱟᱹᱨᱟ᱾ ᱠᱷᱟᱹᱞᱤ ᱮᱱᱟᱝ ᱠᱷᱚᱱ ᱠᱤᱱ ᱞᱚᱜᱚᱱᱚᱜ ᱠᱟᱱᱟ᱾ ᱪᱚ, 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 ᱤᱫᱤ ᱜᱤᱰᱤ ᱦᱚᱴᱚ ᱠᱟᱵᱤᱱᱟᱹᱧ ᱞᱚᱜᱚᱱ ᱫᱷᱟᱨᱟ᱾ ᱪᱮᱫ ᱱᱚᱣᱟ ᱫᱚ ᱡᱚᱱᱚᱜ ᱠᱟᱱᱟ? ᱦᱳᱭ᱾ ᱚᱱᱛᱮ ᱫᱚ ᱪᱮᱫ ᱠᱷᱟᱲᱟᱝ ᱵᱟᱹᱱᱩᱜᱼᱟ? ᱩᱦᱩᱸ᱾ ᱚᱱᱟ ᱪᱤᱠᱟᱹ ᱜᱮᱛᱚ᱾ ᱴᱷᱤᱠ ᱜᱮᱭᱟ᱾ ᱱᱚᱣᱟ ᱨᱮᱭᱟᱜ ᱫᱚ ᱵᱟᱝ ᱯᱮ ᱧᱮᱞ ᱮᱫᱟ? ᱱᱚᱸᱰᱮ ᱠᱷᱚᱱ ᱫᱚ ᱵᱮᱥ ᱴᱷᱤᱠ ᱵᱟᱝ ᱧᱮᱞᱚᱜ ᱠᱟᱱᱟ᱾ ᱟᱫᱷᱟ ᱠᱤᱞᱳᱢᱤᱴᱟᱨ ᱜᱟᱱ ᱮᱠᱫᱚᱢ ᱟᱹᱰᱤ ᱵᱟᱝ ᱴᱷᱤᱠ ᱜᱮ ᱠᱷᱟᱨᱟᱯᱟ᱾ ᱟᱨ ᱟᱯᱮ ᱯᱮ ᱢᱚᱱᱮᱭᱮᱫᱟ ᱯᱟᱞᱮ ᱤᱧ ᱚᱠᱟᱛᱤᱧ ᱪᱟᱞᱟᱜ ᱠᱟᱱᱟ ᱥᱮ? ᱟᱞᱮ ᱞᱮ ᱪᱟᱞᱟᱜ ᱠᱟᱱᱟ ᱤᱧ ᱡᱷᱤ ᱛᱟᱠᱚ ᱚᱲᱟᱜ, ᱱᱚᱰᱮ ᱠᱟᱱᱛᱟᱡᱩᱲᱤ ᱨᱮ ᱢᱮᱱᱟᱜᱼᱟ᱾ ᱛᱚ ᱢᱚᱛᱞᱚᱵ ᱠᱤ ᱚᱱᱟ ᱞᱟᱦᱟ ᱫᱚ ᱨᱩᱣᱟᱹᱜ ᱠᱟᱱ ᱛᱟᱦᱮᱱᱟᱭ ᱥᱮ, ᱛᱚ ᱵᱷᱟᱹᱜᱤ ᱪᱮᱦᱨᱟ ᱵᱟᱭ ᱠᱟᱹᱢᱤ ᱫᱟᱲᱮ ᱟᱠᱟᱫᱼᱟ ᱵᱟᱹᱫᱽ ᱨᱮᱭᱟᱜ ᱠᱟᱹᱢᱤ, ᱟᱨ ᱞᱟᱹᱭ ᱦᱚᱸ ᱵᱟᱠᱚ ᱞᱟᱹᱭᱮᱫ ᱛᱟᱦᱮᱱᱟ᱾ ᱛᱚ ᱡᱮᱢᱱᱤ ᱜᱮ ᱠᱷᱚᱵᱚᱨ ᱞᱮ ᱧᱟᱢ ᱟᱠᱟᱫᱼᱟ, ᱛᱚ ᱚᱱᱟ ᱠᱤᱪᱷᱩ ᱫᱤᱱ ᱯᱚᱨᱮ ᱟᱞᱮ ᱦᱚᱸᱞᱮ ᱦᱮᱡ ᱟᱠᱟᱱᱟ ᱜᱚᱲᱚ ᱞᱟᱹᱜᱤᱫ ᱛᱮ᱾ ᱱᱤᱛᱚᱜ ᱫᱚ ᱳᱠᱮ ᱜᱮᱭᱟ ᱠᱚ, ᱡᱟᱦᱟᱸ ᱛᱤᱥ ᱠᱚ ᱯᱷᱳᱱ ᱞᱮᱱ ᱫᱚ ᱵᱷᱟᱹᱜᱤ ᱪᱮᱦᱨᱟ ᱠᱚ ᱵᱮᱥ ᱟᱠᱟᱱ ᱛᱟᱦᱮᱱᱟ ᱡᱚᱛᱚ ᱦᱚᱲ ᱜᱮ᱾ ᱛᱚ ᱚᱱᱟ ᱠᱷᱟᱹᱛᱤᱨ ᱛᱮ ᱤᱧ ᱡᱷᱤ ᱟᱨ ᱟᱞᱮ ᱵᱷᱟᱭ ᱠᱟᱹᱡ ᱠᱤᱱ ᱪᱟᱞᱟᱜ ᱠᱟᱱᱟ ᱚᱸᱰᱮ, ᱠᱟᱹᱡ ᱠᱤᱱ ᱜᱚᱲᱚ ᱟᱠᱚᱣᱟ ᱯᱟᱞᱮ ᱡᱟᱦᱟᱱᱟᱜ ᱠᱚᱜᱮ᱾ ᱟᱨ ᱤᱱᱟᱹᱜᱮ ᱫᱚᱨᱠᱟᱨ ᱠᱟᱱᱟ᱾ ᱱᱚᱛᱮ ᱨᱳᱰ ᱟᱹᱰᱤ ᱵᱟᱝ ᱴᱷᱤᱠ, ᱟᱹᱰᱤ ᱢᱚᱛᱞᱚᱵ ᱠᱤ ᱢᱤᱫᱴᱟᱝ ᱵᱷᱟᱹᱜᱤ ᱨᱳᱰ ᱛᱟᱦᱮᱸ ᱠᱟᱱᱟ ᱦᱟᱱᱠᱟᱛᱮ, ᱡᱮ ᱠᱤ ᱚᱱᱟᱴᱟᱜ ᱫᱚ ᱠᱟᱹᱢᱤ ᱪᱟᱞᱟᱜ ᱠᱟᱱᱟ ᱱᱤᱛᱚᱜ, ᱚᱱᱟ ᱠᱷᱟᱹᱛᱤᱨ ᱛᱮ ᱚᱸᱰᱮ ᱫᱚᱠᱚ ᱵᱞᱚᱠ ᱠᱟᱜᱼᱟ᱾ ᱟᱨ ᱱᱚᱣᱟᱴᱟᱜ ᱨᱳᱰ ᱫᱚ ᱟᱹᱰᱤ ᱵᱟᱝ ᱴᱷᱤᱠ ᱠᱷᱟᱨᱟᱯ᱾ ᱠᱮᱱᱮᱞ, ᱠᱮᱱᱮᱞ ᱫᱚ ᱦᱩᱰᱤᱧ ᱦᱩᱰᱤᱧ ᱜᱮᱭᱟ, ᱞᱮᱠᱤᱱ ᱰᱚᱰᱷᱟ ᱠᱟᱜ ᱠᱚ ᱛᱤᱱᱟᱹᱜ ᱥᱮᱬᱟ᱾ ᱱᱚᱛᱮ ᱩᱱᱟᱹᱜ ᱥᱮᱬᱟ ᱰᱚᱰᱷᱟ ᱛᱮ ᱯᱷᱟᱭᱫᱟ ᱪᱮᱫ ᱦᱩᱭᱮᱱ ᱛᱟᱠᱚᱣᱟ, ᱦᱮᱸ? ᱱᱤᱛᱚᱜ ᱤᱧ ᱦᱮᱡ ᱠᱟᱱᱟ ᱴᱷᱟᱹᱠᱩᱨ ᱵᱟᱲᱤ, ᱟᱨ ᱱᱚᱰᱮᱱᱟᱜ ᱱᱟᱡᱟᱨᱟ ᱟᱹᱰᱤ ᱡᱟᱹᱥᱛᱤ ᱜᱮ ᱵᱷᱮᱜᱟᱨ, ᱢᱚᱛᱞᱚᱵ ᱠᱤ ᱱᱤᱱᱟᱹᱜ ᱵᱷᱚᱭᱚᱝᱠᱚᱨ ᱵᱟᱱ ᱟᱠᱟᱱᱟ ᱥᱮ, ᱞᱟᱭᱤᱯᱷ ᱨᱮ ᱵᱟᱱ ᱠᱟᱛᱮᱫ ᱫᱚ ᱱᱚᱰᱮ ᱫᱚ ᱵᱮᱥᱤ ᱵᱟᱹᱧ ᱦᱮᱡ ᱵᱟᱲᱟ ᱟᱠᱟᱱᱟ᱾ ᱟᱨ ᱦᱚᱞᱟ ᱢᱟᱦᱫᱮᱨ ᱠᱷᱚᱱ ᱜᱮ ᱵᱟᱲᱟᱭ ᱜᱮᱭᱟ ᱯᱮ ᱟᱹᱰᱤ ᱡᱟᱹᱥᱛᱤ ᱜᱮ ᱫᱟᱜ ᱮᱫᱟᱭ᱾ ᱧᱮᱞ ᱯᱮ ᱫᱟᱜ ᱪᱮᱫ ᱞᱮᱠᱟ ᱧᱮᱞᱚᱜ ᱠᱟᱱᱟ᱾ ᱟᱨ ᱫᱟᱜ ᱨᱮᱭᱟᱜ ᱥᱯᱤᱰ ᱦᱚᱸ ᱟᱹᱰᱤ ᱡᱟᱹᱥᱛᱤ ᱜᱮ ᱢᱮᱱᱟᱜᱼᱟ᱾ ᱢᱚᱛᱞᱚᱵ ᱠᱤ ᱱᱚᱰᱮ ᱠᱷᱚᱱ ᱜᱮ ᱩᱱᱟᱹᱜ ᱡᱟᱹᱥᱛᱤ ᱢᱮᱱᱟᱜᱼᱟ, ᱡᱩᱫᱤ ᱞᱟᱛᱟᱨ ᱨᱮᱢ ᱟᱬᱜᱚ ᱠᱟᱛᱮᱢ ᱧᱮᱞᱟ ᱛᱚᱵᱮ ᱛᱤᱱᱟᱹᱜ ᱡᱟᱹᱥᱛᱤ ᱴᱷᱤᱠᱟᱹᱜᱼᱟ᱾ ᱩᱱᱫᱤᱱ ᱱᱚᱰᱮ ᱦᱮᱡ ᱫᱚᱧ ᱦᱮᱡ ᱵᱟᱲᱟ ᱟᱠᱟᱱᱟ, ᱞᱮᱠᱤᱱ ᱱᱚᱝᱠᱟ ᱵᱟᱱ ᱟᱛᱮᱫ ᱫᱚ ᱛᱤᱥ ᱦᱚᱸ ᱵᱟᱹᱧ ᱦᱮᱡ ᱟᱠᱟᱱᱟ᱾ ᱯᱷᱟᱥᱴ ᱴᱟᱭᱤᱢ ᱛᱮᱦᱮᱧ ᱤᱧ ᱧᱮᱞ ᱮᱫᱟ᱾ ᱞᱟᱹᱭᱟ ᱠᱚ ᱠᱤ ᱱᱚᱣᱟ ᱠᱷᱚᱱᱟᱜ ᱟᱨᱚ ᱡᱟᱹᱥᱛᱤ ᱵᱟᱱᱚᱜᱼᱟ᱾ ᱟᱨᱮ, ᱟᱨ ᱟᱸᱡᱚᱢ ᱵᱟᱲᱟ ᱠᱟᱹᱧ ᱠᱤ ᱢᱤᱫ ᱢᱤᱫ ᱡᱟᱭᱜᱟ ᱠᱚᱨᱮ ᱢᱟ ᱚᱲᱟᱜ ᱠᱚᱦᱚᱸ ᱨᱟᱹᱯᱩᱫ ᱟᱠᱟᱱᱟ, ᱛᱚ ᱟᱹᱰᱤ ᱫᱩᱠ ᱨᱮᱭᱟᱜ ᱠᱟᱛᱷᱟ ᱠᱟᱱᱟ, ᱪᱮᱫ ᱯᱮ ᱪᱤᱠᱟᱹ ᱫᱟᱲᱮᱭᱟᱜᱼᱟ? ᱢᱚᱛᱞᱚᱵ ᱠᱤ ᱦᱚᱞᱟ ᱢᱟᱦᱫᱮᱨ ᱜᱤᱧ ᱪᱟᱞᱟᱣ ᱞᱮᱱ ᱛᱟᱦᱮᱱᱟ, ᱦᱚᱞᱟ ᱜᱤᱧ ᱪᱟᱞᱟᱣ ᱞᱮᱱ ᱛᱟᱦᱮᱱᱟ ᱰᱚᱠᱴᱚᱨ ᱚᱲᱟᱜ, ᱛᱚ ᱩᱱᱤ ᱜᱮ ᱞᱟᱹᱭᱮᱫ ᱛᱟᱦᱮᱱᱟ ᱠᱤ ᱯᱩᱨᱟᱹ ᱵᱟᱱ ᱟᱠᱟᱱ ᱛᱟᱦᱮᱱᱟ ᱮᱠᱫᱚᱢ, ᱚᱲᱟᱜ ᱠᱚ ᱯᱩᱨᱟᱹ ᱨᱟᱹᱯᱩᱫ ᱪᱟᱵᱟ ᱟᱠᱟᱱ ᱛᱟᱦᱮᱱᱟ᱾ ᱣᱮᱥᱮ ᱵᱷᱤ ᱟᱹᱰᱤ ᱜᱟᱱ ᱠᱚᱢᱮᱱᱴ ᱠᱚᱦᱚᱸ ᱦᱮᱡ ᱵᱟᱲᱟ ᱞᱮᱱ ᱛᱟᱦᱮᱱᱟ ᱵᱷᱤᱰᱤᱭᱳ ᱨᱮ᱾ ᱴᱷᱤᱠ ᱜᱮᱭᱟ, ᱛᱟᱦᱚᱞᱮ ᱨᱩᱣᱟᱹᱲ ᱞᱮᱱᱜᱮ, ᱪᱤᱠᱟᱹᱛᱮ ᱱᱤᱛᱚᱜ ᱪᱟᱠᱩᱞᱤ ᱦᱚᱸ ᱪᱟᱞᱟᱣ ᱦᱩᱭᱩᱜᱼᱟ, ᱟᱨ ᱪᱟᱠᱩᱞᱤ ᱫᱚ ᱢᱤᱫ ᱦᱚᱲ ᱫᱟᱨᱟᱢᱤᱧ ᱪᱟᱞᱟᱜ ᱠᱟᱱᱟ, ᱟᱯᱮ ᱧᱮᱞᱮ ᱯᱮ ᱩᱱᱤ ᱦᱟᱸᱜ ᱪᱟᱞᱟᱣ ᱠᱟᱛᱮᱫ ᱜᱮ᱾ ᱴᱷᱟᱹᱠᱩᱨᱵᱟᱲᱤ ᱨᱮ ᱯᱟᱛᱟ ᱦᱚᱸ ᱦᱩᱭᱩᱜᱼᱟ, ᱚᱱᱟ ᱫᱚ ᱢᱟᱨᱪ ᱨᱮ ᱦᱩᱭᱩᱜᱼᱟ, ᱦᱳᱞᱤ ᱨᱮ᱾ ᱚᱱᱟ ᱨᱮᱭᱟᱜ ᱦᱚᱸ ᱢᱤᱫᱴᱟᱝ ᱵᱷᱤᱰᱤᱭᱳᱧ ᱵᱮᱱᱟᱣ ᱞᱮᱫ ᱛᱟᱦᱮᱱᱟ, ᱟᱯᱮ ᱞᱟᱛᱟᱨ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱯᱮ ᱧᱮᱞ ᱯᱮ ᱫᱟᱲᱮᱭᱟᱜᱼᱟ᱾ ᱟᱨ ᱠᱤᱪᱷᱩ ᱜᱟᱱ ᱡᱟᱭᱜᱟ ᱚᱱᱠᱟ ᱢᱮᱱᱟᱜᱼᱟ, ᱦᱤᱥᱴᱨᱤᱠᱮᱞ ᱴᱟᱭᱤᱯ, ᱦᱤᱥᱴᱨᱤᱠᱮᱞ ᱢᱟᱱᱮ ᱪᱮᱫ ᱞᱮᱠᱟ, ᱟᱵᱚ ᱵᱚᱸᱜᱟ ᱵᱩᱨᱩ ᱵᱟᱨᱮᱛᱮ ᱢᱮᱱᱟᱜᱼᱟ, ᱛᱚ ᱚᱱᱟ ᱠᱚᱨᱮᱱᱟᱜ ᱡᱟᱭᱜᱟ ᱦᱚᱸ ᱠᱟᱹᱡ ᱤᱧ ᱫᱮᱠᱷᱟᱣ ᱠᱟᱜᱼᱟ᱾ ᱛᱚ ᱟᱯᱮ ᱰᱤᱥᱠᱨᱤᱯᱥᱚᱱ ᱨᱮ ᱞᱤᱝᱠ ᱢᱮᱱᱟᱜᱼᱟ, ᱱᱚᱣᱟ ᱵᱷᱤᱰᱤᱭᱳ ᱧᱮᱞ ᱠᱟᱛᱮ ᱚᱱᱟ ᱵᱷᱤᱰᱤᱭᱳ ᱪᱮᱠ ᱟᱣᱩᱴ ᱛᱟᱵᱚᱱ ᱯᱮ ᱦᱟᱸᱜ᱾ ᱱᱚᱣᱟ ᱠᱚᱨᱮ ᱪᱮᱫ ᱪᱮᱨᱮᱡ ᱪᱮᱨᱮᱡ ᱥᱟᱰᱮ ᱠᱟᱱᱟ, ᱥᱮ ᱱᱚᱜᱼᱚ ᱱᱟ ᱥᱟᱰᱮ ᱠᱟᱱᱟ, ᱥᱮ ᱪᱮᱫ ᱥᱟᱰᱮ ᱠᱟᱱᱟ, ᱤᱧ ᱴᱷᱤᱠᱟᱹ ᱜᱮ ᱵᱟᱹᱧ ᱴᱷᱤᱠᱟᱹᱭᱮᱫᱼᱟ᱾ ᱥᱚᱵ ᱥᱚᱢᱚᱭ ᱪᱮᱨᱮ ᱪᱮᱨᱮ ᱪᱮᱨᱮ᱾ ᱦᱚᱨ ᱥᱮ ᱟᱹᱰᱤ ᱡᱟᱹᱥᱛᱤ ᱠᱷᱟᱨᱟᱯ, ᱚᱱᱟ ᱠᱷᱟᱹᱛᱤᱨ ᱛᱮ ᱯᱟᱞᱮ ᱥᱟᱰᱮ ᱠᱟᱱᱟ᱾ ᱢᱚᱛᱞᱚᱵ ᱱᱚᱣᱟᱴᱟᱜ ᱫᱚ ᱵᱟᱭ ᱥᱟᱰᱮ ᱠᱟᱱᱟ, ᱡᱟᱦᱟᱸ ᱥᱟᱰᱮ ᱨᱮᱭᱟᱜ ᱛᱟᱦᱮᱸ ᱠᱟᱱᱟ ᱥᱮ ᱟᱹᱰᱤ ᱡᱟᱹᱥᱛᱤ, ᱚᱱᱟ ᱫᱚᱧ ᱥᱟᱨᱟᱣ ᱟᱠᱟᱫ ᱛᱟᱦᱮᱱᱟ᱾ ᱛᱚ ᱵᱨᱮᱠ ᱨᱮ ᱚᱸᱰᱮ ᱠᱤᱪᱷᱩ ᱜᱟᱱ ᱥᱟᱰᱮ ᱠᱟᱱᱟ᱾ ᱱᱤᱛᱚᱜ ᱠᱚᱱᱯᱷᱟᱨᱢ ᱮᱱᱟ ᱠᱤ ᱱᱚᱣᱟ ᱜᱮ ᱥᱟᱰᱮ ᱠᱟᱱᱟ᱾ ᱱᱚᱣᱟᱴᱟᱜ ᱠᱞᱤᱯ ᱡᱟᱦᱟᱸ ᱠᱟᱱᱟ ᱥᱮ, ᱱᱚᱣᱟ ᱫᱚ ᱱᱚᱣᱟ ᱥᱟᱞᱟᱜ ᱛᱟᱹᱠᱤᱡᱚᱜ ᱠᱷᱟᱹᱛᱤᱨ ᱪᱟᱴ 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 ᱥᱟᱰᱮ ᱠᱟᱱᱟ᱾ ᱛᱚ ᱱᱚᱣᱟᱴᱟᱜ ᱵᱚᱫᱚᱞᱟᱜ ᱦᱩᱭᱩᱜᱼᱟ ᱛᱮᱦᱮᱧ ᱭᱟ ᱯᱷᱤᱨ ᱜᱟᱯᱟ ᱜᱮ ᱦᱟᱸᱜ ᱵᱚᱫᱚᱞᱟᱜ ᱟᱹᱧ᱾ अरे, क्या कर रहा है इधर में? ᱦᱟᱹᱛᱤ ᱢᱮᱱᱟᱜ ᱠᱚᱣᱟ ᱵᱟᱝ ᱱᱚᱰᱮ? ᱦᱟᱹᱛᱤ ᱢᱮᱱᱟᱜ ᱠᱤᱱᱟ? ᱵᱟᱨᱭᱟ᱾ ᱳ ᱛᱮᱨᱤ ᱠᱟ ᱫᱤᱱ᱾ ᱟᱫᱷᱟ ᱨᱟᱥᱛᱟ ᱨᱮᱜᱮ ᱦᱟᱹᱛᱤ ᱢᱮᱱᱟᱜ ᱠᱤᱱᱟ᱾ ᱪᱮᱫ ᱯᱮ ᱞᱟᱹᱭᱟ, ᱫᱤᱱ ᱫᱟᱦᱟᱲᱮ ᱠᱚ ᱩᱰᱩᱠᱚᱜ ᱠᱟᱱᱟ, ᱦᱮᱸ, ᱵᱚᱛᱚᱨ᱾ ᱚᱱᱟ ᱠᱷᱟᱹᱛᱤᱨ ᱛᱮ ᱟᱝᱠᱷᱟ ᱫᱟᱬᱟᱱ ᱵᱟᱝ ᱜᱟᱱᱚᱜᱼᱟ, ᱥᱮ ᱪᱮᱫ ᱮᱢ ᱞᱟᱹᱭᱫᱟ? ᱛᱤᱨᱮᱢ ᱦᱮᱡ ᱠᱟᱱᱟ ᱟᱢ ᱫᱚ? ᱱᱚᱜᱼᱚᱭ ᱱᱤᱛᱚᱜ ᱜᱮ᱾ ᱚ, ᱤᱧ ᱦᱚᱸ ᱱᱤᱛᱚᱜ ᱪᱟᱠᱩᱞᱤᱧ ᱪᱟᱞᱟᱜ ᱠᱟᱱ ᱛᱟᱦᱮᱱᱟ, ᱛᱚ ᱱᱚᱣᱟ ᱫᱤᱜᱷᱤ ᱵᱤᱨ ᱠᱚ ᱞᱟᱹᱭᱟ, ᱚᱱᱟ ᱥᱩᱨ ᱨᱮᱜᱮ ᱦᱟᱹᱛᱤ ᱢᱮᱱᱟᱜ ᱠᱤᱱᱟ ᱵᱟᱨᱭᱟ᱾ ᱪᱮᱫ ᱡᱷᱟᱹᱞ ᱨᱮᱫᱚ ᱵᱟᱹᱱᱩᱜ ᱠᱤᱱᱟ? ᱵᱟᱹᱱᱩᱜ ᱠᱤᱱᱟ ᱚᱱᱟ ᱫᱷᱟᱨᱮ ᱨᱮ᱾ ᱦᱮᱸ, ᱫᱮᱠᱷ ᱠᱮᱭᱟ ᱛᱮ᱾ ᱠᱷᱟᱹᱞᱤ ᱡᱷᱟᱹᱞ ᱨᱮᱜᱮ ᱞᱟᱝ ᱛᱟᱦᱮᱱᱟ, ᱢᱟᱱᱮ ᱥᱩᱨ ᱩᱛᱟᱹᱨ ᱫᱚ ᱵᱟᱹᱞᱤᱧ ᱪᱟᱞᱟᱜᱼᱟ ᱦᱟᱸᱜ᱾ ᱟᱹᱰᱤ ᱡᱟᱹᱥᱛᱤ ᱫᱤᱱ ᱜᱮ ᱦᱩᱭ ᱠᱟᱱᱟ, ᱡᱚᱠᱤ ᱦᱟᱹᱛᱤ ᱠᱚᱜᱮ ᱵᱟᱭ ᱧᱮᱞ ᱦᱩᱭ ᱠᱟᱱᱟ᱾ ᱛᱮᱦᱮᱧ ᱥᱩᱨ ᱠᱷᱚᱱ ᱟᱹᱰᱤ ᱜᱟᱱ ᱦᱚᱲ ᱠᱚ ᱞᱟᱦᱟᱨᱮ ᱢᱮᱱᱟᱜ ᱠᱚᱣᱟ᱾ ᱥᱩᱨ ᱨᱮ ᱢᱮᱱᱟᱜ ᱠᱚᱣᱟ, ᱱᱚᱣᱟ ᱡᱟᱦᱟᱸ ᱠᱟᱡᱩ ᱫᱟᱨᱮ ᱢᱮᱱᱟᱜᱼᱟ, ᱱᱚᱣᱟ ᱡᱟᱦᱟᱸ ᱦᱚᱲ ᱠᱚ ᱛᱤᱸᱜᱩ ᱠᱟᱱᱟ, ᱚᱱᱟ ᱥᱚᱡᱷᱮ ᱨᱮ ᱡᱟᱦᱟᱸ ᱠᱟᱡᱩ ᱫᱟᱨᱮ, ᱤᱱᱟᱹ ᱞᱟᱛᱟᱨ ᱩᱛᱟᱹᱨ ᱨᱮ ᱢᱮᱱᱟᱜ ᱠᱤᱱᱟ᱾ ᱟᱨ ᱱᱚᱛᱮ ᱰᱟᱹᱨ ᱟᱬᱜᱚ ᱠᱟᱱᱟ ᱪᱮ? ᱦᱳᱭ, ᱚᱱᱟ ᱰᱟᱹᱨ ᱟᱬᱜᱚ ᱠᱷᱟᱹᱛᱤᱨ ᱛᱮᱜᱮ ᱵᱟᱹᱠᱤᱱ ᱧᱮᱞᱚᱜ ᱠᱟᱱᱟ᱾ ᱢᱟ ᱚᱸᱰᱮ ᱥᱩᱨ ᱥᱮᱱ ᱞᱮᱱᱠᱷᱟᱱ ᱫᱚ ᱧᱮᱞ ᱧᱟᱢᱚᱜ ᱠᱤ? ᱟᱫᱚ ᱡᱩᱫᱤ ᱠᱚ, ᱦᱳᱭ᱾ ᱟᱪᱪᱷᱟ᱾ ᱦᱳᱭ ᱛᱚ, ᱚᱱᱟ ᱥᱩᱨ ᱪᱟᱞᱟᱜ ᱦᱚᱸᱛᱚ ᱢᱩᱥᱠᱤᱞ ᱜᱮᱭᱟ ᱚᱸᱰᱮ᱾ ᱚᱸᱰᱮ ᱠᱤᱱ ᱞᱟᱲᱟᱜ ᱠᱟᱱᱟ᱾ ᱚ᱾ ᱠᱟᱡᱩ ᱯᱷᱮᱰᱟᱛ ᱨᱮᱜᱮ ᱢᱮᱱᱟᱜ ᱠᱤᱱᱟ᱾ ᱱᱚᱝᱠᱟ ᱛᱮᱠᱤᱱ ᱦᱚᱨ ᱛᱟᱹᱠᱤᱱ ᱛᱟᱞᱮ ᱵᱟᱝ? ᱦᱳᱭ, ᱱᱚᱰᱮ ᱠᱤᱱ ᱯᱟᱨᱚᱢᱚᱜᱼᱟ᱾ ᱱᱚᱰᱮ ᱠᱤᱱ ᱯᱟᱨᱚᱢᱚᱜᱼᱟ, ᱱᱚᱣᱟ ᱦᱚᱨ ᱛᱮ᱾ ᱚ᱾ ᱚᱱᱟᱛᱮ ᱱᱚᱛᱮ ᱨᱮ ᱯᱩᱨᱟᱹ ᱮᱠᱫᱚᱢ ᱚᱱᱮ ᱯᱟᱸᱡᱟ ᱠᱚ᱾ ᱫᱤᱱ ᱵᱮᱲᱟ ᱦᱚᱸᱛᱚ ᱫᱚ ᱵᱚᱛᱚᱨᱚᱜ ᱢᱮ, ᱦᱮᱸ, ᱱᱚᱝᱠᱟ ᱛᱮ ᱯᱟᱨᱚᱢ᱾ ᱦᱮᱸ, ᱟᱹᱰᱤ ᱡᱳᱨ ᱱᱚᱡᱚᱨ ᱠᱟᱛᱮ, ᱱᱚᱛᱮ ᱠᱷᱚᱱ ᱡᱟᱦᱟᱸᱭ ᱯᱮ ᱦᱤᱡᱩᱜᱼᱟ, ᱱᱚᱛᱮ ᱠᱷᱚᱱ ᱡᱟᱦᱟᱸᱭ ᱯᱮ ᱪᱟᱞᱟᱜᱼᱟ᱾ ᱦᱮᱸ, ᱦᱮᱸ᱾ ᱱᱚᱣᱟ ᱵᱤᱨ ᱟᱨ ᱤᱱᱟᱹ ᱚᱱᱟ ᱚᱸᱰᱮ ᱠᱚ ᱟᱹᱪᱩᱨᱚᱜ ᱫᱚ, ᱚᱱᱟ ᱦᱚᱨ ᱠᱷᱚᱱ ᱱᱮᱰᱮ ᱫᱷᱟᱹᱨᱤᱡ, ᱚᱱᱟ ᱠᱮᱞᱮᱱ ᱫᱷᱟᱹᱨᱤᱡ᱾ ᱦᱮᱸ, ᱦᱮᱸ᱾ ᱟᱹᱰᱤ ᱡᱳᱨ ᱜᱚᱴᱟ ᱫᱷᱟᱨᱮ ᱱᱚᱡᱚᱨ ᱠᱟᱛᱮ ᱮᱱᱟ ᱯᱮ ᱪᱟᱞᱟᱜᱼᱟ᱾ ᱦᱮᱸ, ᱦᱮᱸ᱾ ᱫᱮᱠᱷᱟ᱾ ᱨᱮᱭᱟᱜ ᱴᱨᱟᱯᱷᱤᱠ ᱛᱮᱦᱮᱧ ᱦᱚᱸ ᱯᱷᱟᱴᱟᱠ ᱵᱚᱱᱫᱚ ᱜᱮᱭᱟ, ᱢᱟᱱᱮ ᱫᱚ ᱯᱷᱤᱨ ᱵᱷᱤᱲ ᱜᱮ ᱱᱚᱝᱠᱟ ᱜᱮ᱾ ᱤᱧ ᱢᱟ ᱦᱮᱡ ᱠᱟᱱᱟ, ᱛᱚ ᱩᱱᱤ ᱜᱮ ᱛᱟᱺᱜᱤᱧ ᱠᱟᱱᱟ, ᱞᱟᱹᱭ ᱠᱤ ᱛᱤᱨᱮᱢ ᱦᱤᱡᱩᱜ ᱠᱟᱱᱟ? ᱛᱚᱧ ᱢᱮᱛᱟᱭ ᱠᱟᱱᱟ, ᱴᱷᱤᱠ ᱜᱮᱭᱟ, ᱱᱚᱰᱮ ᱯᱷᱟᱴᱟᱠ ᱮᱢ ᱧᱮᱞ ᱮᱫ ᱠᱟᱱᱟ ᱥᱮ ᱪᱮᱫ ᱞᱮᱠᱟ ᱵᱚᱱᱫᱚ ᱢᱮᱱᱟᱜᱼᱟ? ᱤᱱᱟᱹ ᱯᱚᱨᱮᱧ ᱪᱟᱞᱟᱜ ᱠᱟᱱᱟ ᱦᱟᱸᱜ᱾ ᱨᱟᱠᱟᱵ ᱛᱟᱢᱮ, ᱨᱟᱠᱟᱵ ᱛᱟᱢᱮ, ᱥᱟᱭᱠᱮᱞ ᱮ ᱧᱩᱨ ᱠᱮᱫ ᱛᱟᱭᱟ, ᱧᱮᱞᱮ ᱯᱮ᱾ ᱪᱤᱞᱤᱭᱟ ᱟᱢ ᱫᱚ, ᱦᱮᱸ? ᱥᱟᱛᱮ ᱥᱟᱛᱮ ᱩᱫᱽᱜᱷᱟᱴᱚᱱ ᱮᱢ ᱠᱷᱟᱨᱟᱯ ᱜᱤᱰᱤ ᱠᱟᱜ ᱛᱟᱠᱚᱣᱟ ᱦᱚᱲᱟᱜ ᱠᱚ᱾ ᱪᱟᱠᱩᱞᱤᱭᱟᱹᱢ ᱵᱚᱞᱚᱭᱮᱱ ᱠᱷᱟᱱ ᱜᱮ᱾ ᱵᱩᱡᱷᱟᱹᱣ ᱢᱮ? ᱟᱢ ᱜᱮᱛᱚᱢ ᱧᱩᱨ ᱜᱤᱰᱤ ᱠᱟᱜ ᱛᱟᱭᱟ, ᱧᱩᱨᱩ ᱜᱤᱰᱤ ᱠᱟᱜ ᱛᱟᱭᱟ ᱞᱟᱝ᱾ ᱵᱟᱥ ᱨᱮ ᱪᱮᱫ ᱞᱮᱠᱟ ᱛᱟᱦᱮᱸ ᱠᱟᱱᱟ ᱡᱟᱨᱱᱤ ᱴᱟᱜ? ᱵᱮᱥ ᱜᱮ᱾ ᱪᱚᱞᱚ, ᱚᱲᱟᱜ ᱞᱤᱧ ᱪᱟᱞᱟᱣ ᱞᱮᱱ ᱜᱮ ᱞᱟᱦᱟ᱾ ᱱᱟᱹᱭᱦᱟᱹᱨ᱾ ᱢᱟ, ᱞᱚᱜᱚᱱ ᱦᱤᱡᱩᱜ ᱢᱮ᱾ ᱚᱱᱟ ᱵᱮᱜᱽ ᱫᱚ ᱵᱟᱢ ᱤᱫᱤᱭᱟ? ᱭᱟ, ᱛᱟᱦᱮᱸ ᱦᱟᱛᱟᱲᱚᱜ ᱥᱮ ᱱᱚᱛᱮ ᱨᱮᱜᱮ᱾ ᱚᱠᱟ ᱛᱮᱵᱮᱱ ᱪᱟᱞᱟᱜᱼᱟ? ᱫᱟᱜ ᱫᱚ ᱵᱟᱭ ᱦᱤᱡᱩᱜᱼᱟ ᱱᱚᱛᱮ᱾ ᱟᱢᱟᱜ ᱥᱟᱢᱟᱱ ᱱᱤᱡᱮ ᱛᱮᱜᱮ ᱟᱢ ᱜᱷᱚᱲᱟᱭᱟᱢ ᱥᱮᱢ ᱫᱤᱯᱤᱞᱟ ᱥᱮᱢ ᱦᱮᱨᱢᱮᱫᱟ, ᱚᱱᱟ ᱫᱚ ᱟᱢᱮᱢ ᱵᱟᱲᱟᱭᱟ᱾ ᱟᱹᱰᱤ ᱫᱤᱱ ᱯᱚᱨᱮ ᱟᱯᱮ ᱥᱟᱱᱟᱢ ᱠᱚᱯᱮ ᱧᱮᱞᱮ ᱠᱟᱱᱟ ᱥᱮ ᱢᱤᱥᱮᱥ ᱥᱤᱢᱟ ᱴᱩᱰᱩ ᱢᱟᱱᱰᱤ᱾ ᱢᱤᱫᱴᱟᱝ ᱥᱟᱹᱲᱤ ᱞᱩᱠ ᱛᱮ ᱥᱤᱱᱮᱢᱮᱴᱤᱠ ᱵᱷᱤᱰᱤᱭᱳ ᱢᱤᱫᱴᱟᱝ ᱞᱟᱝ ᱵᱮᱱᱟᱣ᱾ ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱪᱪᱷᱟ, ᱫᱩ ᱞᱚᱜᱚᱱ᱾ ᱢᱚᱛᱞᱚᱵ ᱵᱮᱥ ᱴᱷᱤᱠ ᱵᱟᱹᱧ ᱫᱮᱠᱷᱟᱣ ᱟᱠᱟᱫ ᱯᱮᱭᱟ ᱥᱮ, ᱟᱯᱮ ᱱᱤᱛᱚᱜ ᱧᱮᱞᱮ ᱛᱟᱵᱚᱱ ᱯᱮ ᱦᱟᱸᱜ᱾ ᱫᱚᱦᱚ ᱠᱚᱛᱮ ᱦᱮᱡ ᱜᱚᱫᱚᱜ ᱢᱮ᱾ ᱟᱨ ᱪᱮᱫ ᱡᱟᱢᱟ ᱛᱟᱢ ᱨᱮ ᱵᱟᱵᱟ᱾ ᱦᱟᱱᱛᱮ ᱦᱟᱱᱛᱮ ᱫᱚ ᱪᱟᱞᱟᱜ ᱢᱮ᱾ ᱱᱚᱰᱮ ᱠᱷᱚᱱ ᱪᱟᱞᱟᱣ ᱫᱚ ᱦᱟᱱᱛᱮ ᱨᱮ ᱥᱴᱟᱭᱤᱞ ᱫᱮᱠᱷᱟᱣ ᱢᱮ ᱠᱟᱹᱡ᱾ ᱵᱟᱝ, ᱢᱚᱰᱮᱞ ᱮᱢ ᱵᱮᱱᱟᱣ, ᱢᱚᱰᱮᱞᱟᱨ ᱮᱢ ᱵᱮᱱᱟᱣ, ᱢᱚᱰᱮᱞᱟᱨ ᱮᱢ ᱵᱮᱱᱟᱣ ᱩᱛᱟᱹᱨᱟ, ᱢᱚᱰᱮᱞᱟᱨ ᱮᱢ ᱵᱮᱱᱟᱣ ᱩᱛᱟᱹᱨᱟ, ᱢᱚᱰᱮᱞᱟᱨ ᱮᱢ ᱵᱮᱱᱟᱣ ᱩᱛᱟᱹᱨᱟ ᱟᱢ ᱫᱚ᱾ ᱟᱨ ᱡᱩᱫᱤ ᱢᱚᱰᱮᱞᱤᱝ ᱠᱚᱨᱮᱱᱟᱜ ᱦᱩᱭᱩᱜᱼᱟ ᱠᱚᱢᱯᱤᱴᱤᱥᱚᱱ ᱠᱚ, ᱚᱸᱰᱮ ᱢᱤᱛᱟᱹᱧ ᱛᱟᱵᱚᱱ ᱯᱮ, ᱤᱧ ᱫᱚᱧ ᱵᱷᱮᱡᱟᱭᱮᱭᱟ᱾ ᱟᱨ ᱰᱟᱱᱥ? ᱰᱟᱱᱥ ᱫᱚ ᱟᱢ ᱫᱟᱨᱟ ᱫᱚ ᱵᱟᱝ ᱜᱟᱱᱚᱜᱼᱟ, ᱵᱮᱠᱟᱨ᱾ ᱰᱟᱱᱥ ᱫᱚ ᱱᱩᱭ ᱫᱟᱨᱟ ᱫᱚ ᱮᱠᱫᱚᱢ ᱜᱮ ᱵᱟᱭ ᱜᱟᱱᱚᱜᱼᱟ, ᱠᱷᱟᱹᱞᱤ ᱱᱩᱭ ᱫᱚ ᱵᱟᱛᱷᱨᱩᱢ ᱰᱟᱱᱥᱟᱨ ᱠᱟᱱᱟᱭ᱾ ᱥᱤᱝᱜᱟᱨ ᱦᱚᱸ ᱵᱟᱛᱷᱨᱩᱢ ᱥᱤᱝᱜᱟᱨ ᱜᱮ᱾ ᱴᱷᱤᱠ ᱜᱮᱭᱟ, ᱛᱚ ᱯᱷᱤᱨ ᱪᱮᱫ ᱯᱮ ᱞᱟᱹᱭᱟ, ᱡᱟᱦᱟᱸᱭ ᱠᱚ ᱡᱩᱫᱤ ᱤᱱᱥᱴᱟᱜᱨᱟᱢ ᱨᱮ ᱵᱟᱯᱮ ᱯᱷᱚᱞᱳᱭᱮᱫ ᱞᱤᱧᱟ, ᱯᱷᱚᱞᱳᱭ ᱞᱤᱧ ᱯᱮ᱾ ᱤᱧᱟᱹᱜ ᱧᱩᱛᱩᱢ ᱫᱚ I am ᱥᱤᱢᱟ ᱢᱟᱱᱰᱤ ᱥᱟᱭᱮᱫ ᱥᱮ ᱠᱟᱱᱟ᱾ ᱰᱤᱥᱠᱨᱤᱯᱥᱚᱱ ᱨᱮ ᱢᱮᱱᱟᱜᱼᱟ, ᱟᱯᱮ ᱭᱟ ᱯᱷᱤᱨ ᱥᱟᱨᱪ ᱯᱮ ᱥᱤᱢᱟ ᱴᱩᱰᱩ ᱢᱟᱱᱰᱤ, ᱧᱟᱢ ᱛᱮ ᱟᱯᱮ᱾ ᱟᱨ ᱤᱧᱟᱹᱜ ᱢᱮᱱᱟᱜᱼᱟ it's ᱞᱚᱠᱥᱢᱚᱱ ᱢᱟᱱᱰᱤ, ᱪᱟᱞᱟᱣ ᱠᱟᱛᱮ ᱢᱤᱫ ᱫᱷᱟᱣ ᱜᱟᱱ ᱯᱷᱚᱞᱳᱧ ᱛᱟᱵᱚᱱ ᱯᱮ, ᱡᱟᱦᱟᱸ ᱛᱤᱥ ᱠᱚᱨᱮ ᱵᱷᱟᱜᱮ ᱵᱷᱟᱜᱮ ᱯᱷᱳᱴᱳ ᱠᱚᱧ ᱟᱯᱞᱳᱰ ᱵᱟᱲᱟᱭ ᱜᱮᱭᱟ᱾ ᱛᱚ ᱠᱚᱢᱯᱞᱤᱴ ᱛᱩᱯᱩ ᱨᱮᱰᱤ ᱮᱱᱟᱹᱧ ᱟᱨ ᱱᱤᱛᱚᱜ ᱢᱤᱫᱴᱟᱝ ᱵᱷᱤᱰᱤᱭᱳ ᱵᱮᱱᱟᱣ ᱨᱮᱭᱟᱜ ᱢᱮᱱᱟᱜᱼᱟ, ᱡᱚ ᱠᱤ ᱥᱟᱱᱛᱟᱞᱤ ᱥᱴᱟᱨ ᱵᱞᱚᱜᱟᱨ ᱥᱟᱶᱛᱮ, ᱡᱟᱦᱟᱸ ᱟᱹᱰᱤ ᱦᱚᱲ ᱯᱮ ᱪᱤᱱᱦᱟᱹᱣ ᱜᱮᱭᱟ, ᱯᱤᱝᱠᱤ ᱦᱟᱸᱥᱫᱟ᱾ ᱟᱨ ᱩᱱᱤ ᱤᱧᱟᱹᱜ ᱱᱚᱢᱵᱚᱨ ᱫᱚ ᱵᱟᱲᱟᱭᱟ, ᱞᱮᱠᱤᱱ ᱵᱟᱹᱦᱩᱣᱟᱜ ᱱᱚᱢᱵᱚᱨ ᱫᱚ ᱵᱟᱭ ᱵᱟᱲᱟᱭᱟ᱾ ᱛᱚ ᱢᱚᱱᱮᱭ ᱫᱟᱞᱤᱧ ᱠᱤ ᱠᱚᱞ ᱮᱭᱟᱞᱤᱧ ᱩᱱᱤ, ᱯᱨᱮᱝᱠ ᱠᱚᱞ ᱞᱮᱠᱟ᱾ ᱛᱚ ᱟᱯᱮ ᱦᱚᱸ ᱟᱸᱡᱚᱢ ᱯᱮ, ᱦᱮᱸ, ᱪᱮᱫ ᱮ ᱞᱟᱹᱭ ᱫᱟ ᱦᱟᱸᱜ ᱢᱮᱱᱛᱮ᱾ ᱛᱚ ᱴᱷᱤᱠ ᱜᱮᱭᱟ, ᱠᱚᱞ ᱟᱭ ᱠᱟᱱᱟᱞᱤᱧ, ᱦᱮᱸ᱾ ᱡᱩᱫᱤ ᱵᱟᱭ ᱪᱟᱱᱥ ᱞᱮ ᱴᱷᱤᱠᱟᱹ ᱢᱟᱱ ᱛᱤᱧ ᱠᱷᱟᱱ, ᱚᱱᱮ ᱚᱱᱟᱜᱤᱧ ᱰᱟᱣᱩᱴᱚᱜ ᱠᱟᱱᱟ ᱤᱧ ᱫᱚ᱾ ᱦᱮᱞᱳ᱾ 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 ᱦᱚᱸ, ᱟᱹᱵᱤᱱ ᱥᱴᱟᱨ ᱵᱞᱚᱜᱟᱨ ᱵᱤᱱ ᱞᱟᱹᱭ ᱫᱟ ᱥᱮ? ᱵᱟᱝ ᱜᱮ ᱛᱚ᱾ ᱛᱚ ᱚᱠᱚᱭ? ᱚᱠᱟ ᱴᱷᱮᱱ ᱵᱤᱱ ᱯᱷᱳᱱ ᱟᱠᱟᱫᱼᱟ? ᱟᱹᱵᱤᱱ ᱴᱷᱮᱱ ᱜᱮᱛᱚ᱾ ᱵᱟᱝ ᱜᱮ, ᱨᱚᱝ ᱱᱟᱢᱵᱟᱨ ᱠᱟᱱᱟ, ᱫᱚᱦᱚᱭ ᱵᱤᱱ᱾ ᱚ, ᱟᱨᱮ, ᱟᱸᱡᱚᱢ ᱵᱤᱱ ᱥᱮ᱾ ᱦᱮᱸ, ᱞᱟᱹᱭ ᱵᱤᱱ᱾ ᱢᱤᱫᱴᱟᱝ ᱜᱟᱛᱮ ᱠᱩᱲᱤ ᱟᱹᱵᱤᱱᱟᱜ ᱜᱮ ᱱᱟᱢᱵᱟᱨ ᱮᱢ ᱞᱮᱫ ᱛᱟᱦᱮᱱᱟ, ᱛᱚ ᱚᱱᱟ ᱠᱷᱟᱹᱛᱤᱨ ᱛᱮᱞᱤᱧ ᱢᱚᱱᱮᱭᱮᱫ ᱛᱟᱦᱮᱱᱟ ᱯᱟᱞᱮ ᱟᱹᱵᱤᱱᱟᱜ ᱠᱟᱱ ᱜᱮᱭᱟ᱾ ᱚ ᱦᱚᱸ, ᱟᱹᱵᱤᱱ ᱚᱠᱚᱭ ᱢᱮᱱᱟᱜ ᱵᱤᱱ? ᱟᱹᱞᱤᱧ ᱫᱚ ᱱᱚᱛᱮ ᱵᱟᱝᱜᱟᱞ ᱠᱷᱚᱱ ᱞᱤᱧ ᱞᱟᱹᱭᱮᱫᱟ᱾ ᱦᱳᱭᱛᱳ, ᱚᱠᱚᱭ ᱢᱮᱱᱮᱫᱼᱟ ᱵᱤᱱ? ᱚ, ᱥᱚᱨᱚᱵ, ᱥᱚᱨᱚᱵ ᱴᱩᱰᱩ᱾ ᱵᱟᱝ, ᱟᱹᱞᱤᱧ ᱫᱚ ᱵᱟᱹᱞᱤᱧ ᱴᱷᱤᱠᱟᱹ ᱟᱠᱟᱫ ᱵᱤᱱᱟ᱾ ᱢᱚᱛᱞᱚᱵ, ᱟᱹᱵᱤᱱᱟᱜ ᱵᱷᱤᱰᱤᱭᱳ ᱟᱹᱰᱤ ᱜᱟᱱ ᱞᱤᱧ ᱧᱮᱞ ᱟᱠᱟᱫ, ᱛᱚ ᱟᱹᱰᱤ ᱡᱳᱨ ᱞᱤᱧ ᱠᱩᱥᱤ ᱟᱠᱟᱫ, ᱛᱚ ᱚᱱᱟ ᱠᱷᱟᱹᱛᱤᱨ ᱜᱮᱞᱤᱧ ᱠᱚᱞ ᱟᱠᱟᱫ ᱵᱤᱱ ᱛᱟᱦᱮᱱᱟ᱾ ᱳ, thank you so much. ᱛᱚ ᱟᱹᱵᱤᱱ ᱥᱴᱟᱨ ᱵᱞᱚᱜᱟᱨ ᱠᱟᱱ ᱜᱮᱭᱟ ᱵᱤᱱ ᱥᱮ? ᱦᱳᱭ, ᱟᱹᱞᱤᱧ ᱜᱮ ᱠᱟᱱᱟᱞᱤᱧ᱾ ᱚ, ᱛᱚ ᱟᱹᱵᱤᱱᱟᱜ ᱵᱷᱤᱰᱤᱭᱳ ᱟᱹᱰᱤ ᱡᱳᱨ ᱞᱤᱧ ᱠᱩᱥᱤᱭᱟᱜᱼᱟ, ᱛᱚ ᱟᱹᱰᱤ ᱵᱤᱜᱽ ᱯᱷᱮᱱ ᱠᱟᱱᱟᱞᱤᱧ᱾ ᱚ ᱦᱚᱸ, thank you, thank you, ᱟᱹᱰᱤ ᱟᱹᱰᱤ ᱥᱟᱨᱦᱟᱣ᱾ ᱚᱠᱟᱨᱮ ᱢᱮᱱᱟᱜ ᱵᱤᱱᱟ ᱱᱤᱛᱚᱜ ᱫᱚ? ᱚᱲᱟᱜ ᱨᱮᱜᱮ ᱦᱮᱱᱟᱜ ᱞᱤᱧᱟ, ᱟᱨ ᱚᱠᱟ ᱨᱮᱞᱤᱧ ᱛᱟᱦᱮᱱᱟ? ᱚ, ᱢᱚᱛᱞᱚᱵ ᱟᱹᱰᱤ ᱫᱤᱱ ᱠᱷᱚᱱ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱱᱟ ᱛᱚ᱾ ᱦᱳᱭ, ᱵᱟᱭ ᱦᱤᱡᱩᱜ ᱠᱟᱱᱟ ᱛᱟᱦᱮᱸᱫ᱾ ᱛᱚ ᱦᱤᱡᱩᱜᱼᱟ ᱱᱟᱦᱟᱜ, ᱛᱟᱺᱜᱤ ᱵᱤᱱ ᱜᱟᱯᱟ ᱞᱟᱹᱜᱤᱫ ᱟᱹᱰᱤ ᱜᱮ ᱥᱯᱮᱥᱟᱞ ᱵᱷᱤᱰᱤᱭᱳ᱾ ᱟᱪᱪᱷᱟ, ᱜᱟᱯᱟ ᱵᱤᱱ ᱟᱯᱞᱳᱰᱟ ᱦᱟᱸᱜ? ᱦᱳᱭ, ᱜᱟᱯᱟ ᱱᱟᱦᱟᱜ ᱥᱯᱮᱥᱟᱞ ᱦᱚᱲ ᱥᱟᱶ ᱥᱯᱮᱥᱟᱞ ᱵᱷᱤᱰᱤᱭᱳ ᱜᱟᱯᱟ ᱱᱟᱦᱟᱜ ᱟᱲᱟᱜ ᱟᱹᱞᱤᱧ᱾ ᱴᱷᱤᱠ, ᱴᱷᱤᱠ, ᱛᱟᱺᱜᱤ ᱞᱤᱧ ᱛᱟᱦᱮᱱᱟ ᱦᱟᱸᱜ᱾ ᱴᱷᱤᱠ ᱜᱮᱭᱟ᱾ ᱟᱨᱮ, ᱵᱟᱢ ᱪᱤᱱᱦᱟᱹᱣ ᱠᱟᱱᱟ? ᱟᱨᱮ, ᱪᱤᱱᱦᱟᱹᱣ ᱢᱮ ᱠᱤᱧ ᱵᱚᱠᱟ᱾ ᱟᱨᱮ ᱚᱱᱮ ᱵᱟᱢ ᱡᱟᱱᱟᱣᱤᱧ ᱠᱟᱱᱟ᱾ ᱢᱚᱛᱞᱚᱵ, ᱮᱴᱟᱜ ᱱᱚᱢᱵᱚᱨ ᱛᱮ ᱯᱷᱳᱱ ᱠᱷᱟᱱ ᱫᱚ ᱪᱮᱫ ᱟᱲᱟᱝ ᱫᱚ ᱵᱟᱹᱧ ᱴᱷᱤᱠᱟᱹ ᱢᱮᱱᱛᱮ᱾ ᱚᱱᱟ ᱠᱷᱟᱹᱛᱤᱨ ᱤᱧ ᱢᱮᱛᱟᱭ ᱠᱟᱱᱟ, ᱤᱧ ᱜᱟᱞᱢᱟᱨᱟᱣ ᱦᱚᱪᱚᱧ ᱢᱮ, ᱵᱟᱝ ᱟᱡ ᱜᱮ᱾ ᱱᱚᱛᱮ ᱨᱮ ᱵᱷᱤᱰᱤᱭᱳ ᱠᱚᱞ ᱛᱮ ᱠᱟᱛᱷᱟ ᱦᱩᱭᱩᱜ ᱠᱟᱱᱟ, ᱟᱨ ᱱᱚᱛᱮ ᱨᱮ ᱤᱧᱟᱹᱜ ᱯᱷᱳᱱᱤᱧ ᱫᱚᱦᱚ ᱟᱠᱟᱫᱼᱟ, ᱛᱚ ᱟᱹᱞᱤᱧ ᱵᱟᱨ ᱦᱚᱲ ᱞᱤᱧ ᱜᱟᱞᱢᱟᱨᱟᱜ ᱠᱟᱱ ᱛᱟᱦᱮᱱᱟ, ᱱᱚᱝᱠᱟ ᱛᱮᱜᱮ ᱵᱷᱤᱰᱤᱭᱳ ᱞᱤᱧ ᱵᱮᱱᱟᱣ ᱟᱠᱟᱫᱼᱟ᱾ ᱟᱯᱮ ᱩᱱᱤᱭᱟᱜ ᱪᱮᱱᱮᱞ ᱦᱚᱸᱯᱮ ᱪᱮᱠ ᱫᱟᱲᱮᱭᱟᱜᱼᱟ, ᱥᱟᱱᱛᱟᱞᱤ ᱥᱴᱟᱨ ᱵᱞᱚᱜᱟᱨ ᱛᱟᱭ ᱧᱩᱛᱩᱢ᱾ ᱟᱯᱮ ᱛᱮᱦᱮᱧ ᱜᱮ ᱵᱷᱤᱰᱤᱭᱳ ᱦᱤᱡᱩᱜᱼᱟ, ᱴᱟᱭᱢᱤᱝ ᱞᱟᱹᱭ ᱢᱮ᱾ ᱟᱨᱮ, ᱤᱧᱟᱹᱜ ᱴᱟᱭᱢᱤᱝ ᱫᱚ 8:30 ᱵᱟᱡᱮ ᱥᱮᱛᱟᱜ, ᱚᱱᱟ ᱴᱷᱤᱠᱟᱹᱭᱮᱫ ᱜᱮᱭᱟᱢ ᱥᱮ? ᱴᱷᱤᱠ ᱜᱮᱭᱟ, ᱟᱯᱮ ᱥᱮ ᱡᱚᱛᱚ ᱦᱚᱲ ᱛᱮᱦᱮᱧ ᱫᱚ ᱞᱮᱴ ᱛᱮ ᱟᱯᱞᱳᱰ ᱟᱹᱧ, ᱱᱩᱭ ᱞᱟᱹᱭ ᱠᱟᱫᱤᱧᱟ᱾ ᱴᱷᱤᱠ ᱜᱮᱭᱟ, ᱥᱟᱦᱟᱣ ᱦᱟᱛᱟᱲ ᱯᱮ ᱛᱮᱦᱮᱧ᱾ ᱛᱤᱱᱟᱹᱜ ᱮᱢ ᱢᱮᱠᱟᱯ ᱞᱮᱱ ᱛᱟᱦᱮᱱᱟ? ᱵᱟᱹᱧ ᱢᱮᱠᱟᱯ ᱟᱠᱟᱱᱟ ᱵᱮᱥᱤ ᱫᱚ, ᱟᱨ ᱵᱟᱥ ᱤᱧᱟᱹᱜ ᱯᱷᱮᱵᱟᱨᱤᱴ ᱢᱮᱠᱟᱯ ᱵᱟᱲᱟᱭ ᱯᱮ ᱪᱮᱫ ᱠᱟᱱᱟ? ᱠᱚᱱᱥᱤᱞᱟᱨ, ᱠᱚᱢᱯᱮᱠᱴ ᱟᱨ ᱞᱤᱯᱥᱴᱤᱠ, ᱵᱟᱥ ᱤᱱᱟᱹ ᱠᱷᱚᱱ ᱰᱷᱮᱨ ᱪᱮᱫ ᱦᱚᱸ ᱵᱟᱝᱟ᱾ ᱞᱮᱠᱤᱱ ᱟᱭᱳ ᱢᱤᱛᱟᱹᱧ ᱠᱟᱱᱟ ᱠᱤ ᱟᱭᱞᱟᱭᱱᱟᱨ ᱞᱟᱜᱟᱣ ᱢᱮ, ᱛᱚ ᱚᱱᱟ ᱪᱤᱠᱟᱹ ᱟᱭᱞᱟᱭᱱᱟᱨ ᱞᱟᱜᱟᱣ ᱫᱟᱹᱧ᱾ ᱟᱫᱟᱨᱣᱟᱭᱤᱡ ᱡᱟᱫᱟ ᱢᱮᱠᱟᱯ ᱵᱟᱹᱧ ᱠᱚᱨᱟᱣᱟ᱾ ᱪᱚᱞᱚ, ᱴᱷᱤᱠ ᱜᱮᱭᱟ᱾ ᱱᱤᱛᱚᱝ ᱫᱚ ᱤᱱᱥᱴᱟ ᱨᱤᱞ ᱵᱮᱱᱟᱣ ᱞᱟᱹᱜᱤᱫ ᱤᱧ᱾ ᱟᱪᱪᱷᱟ᱾ ᱛᱚ ᱟᱯᱮ ᱚᱱᱟ ᱤᱱᱥᱴᱟ ᱨᱤᱞ ᱧᱮᱞ ᱞᱟᱹᱜᱤᱫ ᱤᱧ ᱯᱮ ᱯᱷᱚᱞᱳᱤᱧ ᱯᱮ ᱤᱧᱟᱹᱜ ᱤᱱᱥᱴᱟᱜᱨᱟᱢ ᱨᱮ᱾ ᱟᱢᱟᱜ ᱟᱭᱰᱤ ᱞᱟᱹᱭ ᱠᱚ ᱢᱮ, ᱟᱭᱰᱤ ᱞᱟᱹᱭ ᱠᱚ ᱢᱮ᱾ ᱤᱧᱟᱹᱜ ᱟᱭᱰᱤ ᱧᱩᱛᱩᱢ ᱫᱚ ᱠᱟᱱᱟ ᱰᱟᱨᱠ ᱵᱨᱟᱣᱩᱱ ᱠᱩᱲᱤ᱾ ᱦᱮᱸ, ᱤᱧ ᱡᱚᱠᱤᱧ ᱟᱹᱰᱤ ᱡᱳᱨᱤᱧ ᱠᱩᱥᱤᱭᱟᱜ ᱛᱟᱢᱟ ᱧᱩᱛᱩᱢ ᱴᱟᱜ, ᱥᱟᱹᱨᱤ ᱥᱟᱹᱨᱤᱧ ᱞᱟᱹᱭᱫᱟ᱾ ᱚ, thank you so much. ᱢᱤᱫᱴᱟᱝ ᱦᱚᱲ ᱢᱮᱛᱟᱫᱤᱧᱟ ᱛᱟᱦᱮᱸᱫ ᱠᱤ ᱟᱢ ᱫᱚ ᱠᱩᱪ ᱡᱟᱫᱟ ᱜᱮ ᱰᱟᱨᱠ ᱵᱨᱟᱣᱩᱱ ᱜᱮᱭᱟᱢ, ᱛᱚ ᱚᱱᱟ ᱞᱟᱹᱜᱤᱫ ᱚᱱᱟ ᱧᱩᱛᱩᱢ ᱜᱮ ᱫᱚᱦᱚ ᱠᱟᱹᱫᱟᱹᱧ᱾ ᱪᱚᱞᱚ, ᱟᱹᱰᱤ ᱱᱟᱯᱟᱭ ᱧᱩᱛᱩᱢᱮ ᱢᱮᱛᱟ ᱟᱠᱟᱫ ᱢᱮᱭᱟ᱾ ᱦᱮᱸ, ᱡᱚᱛᱚ ᱠᱚ ᱥᱟᱹᱜᱩᱱ ᱜᱟᱛᱮ ᱢᱟᱦᱟ᱾ ᱪᱚᱞᱚ, ᱴᱷᱤᱠ ᱜᱮᱭᱟ, ᱵᱟᱭ ᱵᱟᱭ᱾ ᱪᱚᱞᱚ, ᱵᱟᱭ ᱛᱚᱵᱮ᱾ ᱟᱫᱷᱟ ᱜᱷᱚᱱᱴᱟ ᱠᱷᱚᱱ ᱦᱚᱸ ᱵᱮᱥᱤ ᱜᱷᱟᱹᱲᱤᱡ ᱦᱩᱭᱱᱟ ᱠᱤ ᱵᱷᱤᱰᱤᱭᱳ ᱵᱮᱱᱟᱣ ᱦᱩᱭᱱᱟ᱾ ᱟᱨ ᱪᱮᱫ ᱯᱮ ᱞᱟᱹᱭᱟ, ᱪᱮᱫ ᱯᱮ ᱞᱟᱹᱭᱟ, 5 GB ᱨᱮᱭᱟᱜ ᱵᱷᱤᱰᱤᱭᱳ ᱵᱮᱱᱟᱣ ᱠᱟᱱᱟ, 5 GB᱾ ᱛᱚ ᱚᱱᱟᱜᱮ MB ᱠᱚᱢ ᱦᱩᱭᱩᱜᱼᱟ, ᱵᱟᱠᱷᱟᱱ ᱫᱚ 5 GB ᱫᱚ ᱢᱟᱡᱟᱠ ᱵᱟᱛ ᱵᱟᱝ ᱠᱟᱱᱟ᱾ ᱢᱚᱛᱞᱚᱵ ᱟᱯᱞᱳᱰᱤᱝ ᱨᱮᱭᱟᱜ ᱫᱚ ᱟᱯᱞᱳᱰ ᱜᱤᱰᱤ ᱠᱟᱹᱧ, MB ᱨᱮᱭᱟᱜ ᱫᱚ ᱠᱳᱱᱳ ᱤᱥᱩ ᱵᱟᱹᱱᱩᱜᱼᱟ ᱤᱧ ᱴᱷᱮᱱ ᱫᱚ, ᱨᱤᱪᱟᱨᱡᱽ ᱠᱟᱛᱮᱫ ᱨᱮᱦᱚᱸ᱾ ᱞᱮᱠᱤᱱ ᱢᱮᱱ ᱠᱟᱛᱷᱟ ᱠᱟᱱᱟ, ᱴᱟᱭᱤᱢ ᱟᱹᱰᱤ ᱡᱟᱹᱥᱛᱤ ᱦᱟᱛᱟᱣᱟ, ᱟᱨ ᱩᱱᱤ ᱫᱚ ᱛᱮᱦᱮᱧ ᱜᱮ ᱵᱷᱮᱡᱟ ᱦᱩᱭᱩᱜᱼᱟ, ᱪᱤᱠᱟᱹᱛᱮ ᱜᱟᱯᱟ ᱯᱷᱨᱮᱱᱰᱥᱤᱯ ᱰᱮ ᱠᱟᱱᱟ, ᱟᱨ ᱜᱟᱯᱟ ᱜᱮ ᱯᱟᱵᱽᱞᱤᱠᱟ ᱵᱷᱤᱰᱤᱭᱳ ᱦᱟᱸᱜ᱾ ᱮᱰᱤᱴ ᱞᱮᱜᱤᱧ, ᱮᱰᱤᱴ ᱞᱮᱜᱤᱧ᱾ ᱟᱯᱮ ᱵᱟᱯᱮ ᱯᱟᱹᱛᱭᱟᱹᱜᱼᱟ, ᱢᱤᱫᱴᱟᱝ ᱠᱟᱛᱷᱟᱧ ᱞᱟᱹᱭ ᱟᱯᱮᱭᱟ ᱠᱤ ᱚᱱᱟ ᱡᱟᱦᱟᱸ ᱵᱷᱤᱰᱤᱭᱳ ᱞᱤᱧ ᱥᱩᱴ ᱠᱮᱜᱼᱟ, ᱚᱱᱟ ᱠᱚᱞᱮᱵ ᱵᱟᱞᱟ ᱵᱷᱤᱰᱤᱭᱳ, ᱚᱱᱟ ᱢᱚᱛᱞᱚᱵ ᱠᱤ ᱟᱯᱞᱳᱰᱤᱝ ᱨᱮ ᱱᱤᱱᱟᱹᱜ ᱜᱷᱟᱹᱲᱤᱡ ᱥᱚᱢᱚᱭ ᱦᱟᱛᱟᱣ ᱠᱮᱜᱼᱟᱭ, ᱪᱮᱫ ᱯᱮ ᱞᱟᱹᱭᱟ? 8 ᱵᱟᱡᱮ ᱱᱟᱜ ᱚᱲᱟᱜ ᱤᱧ ᱦᱤᱡᱩᱜ ᱠᱟᱱᱟ᱾ ᱟᱨ ᱢᱤᱫᱴᱟᱝ ᱜᱟᱛᱮ ᱠᱚᱲᱟᱭ ᱟᱹᱜᱩ ᱦᱚᱴᱚ ᱠᱟᱹᱫᱤᱧᱟ, ᱡᱚ ᱠᱤ ᱢᱟᱨᱥᱟᱞ ᱦᱟᱸᱥᱫᱟ᱾ ᱟᱨ ᱟᱹᱰᱤ ᱠᱤᱪᱷᱩ ᱜᱟᱞᱢᱟᱨᱟᱣ ᱦᱩᱭᱱᱟ ᱢᱤᱫ ᱯᱨᱚᱡᱮᱠᱴ ᱵᱟᱨᱮ ᱠᱚᱛᱮ, ᱟᱨ ᱱᱩᱠᱩ ᱦᱚᱸᱠᱚ ᱠᱟᱹᱢᱤ ᱞᱟᱹᱜᱤᱫᱼᱟ᱾ ᱟᱹᱰᱤ ᱢᱤᱫᱴᱟᱝ ᱥᱯᱮᱥᱟᱞ ᱵᱷᱤᱰᱤᱭᱳ ᱦᱤᱡᱩᱜ ᱠᱟᱱᱟ ᱟᱹᱰᱤ ᱞᱚᱜᱚᱱ ᱜᱮ ᱦᱟᱸᱜ᱾ ᱛᱚ ᱪᱮᱫ ᱯᱮ ᱞᱟᱹᱭᱟ, ᱱᱤᱛᱚᱜ 8:30 ᱵᱟᱡᱟᱜ ᱠᱟᱱᱟ᱾ ᱪᱮᱫ ᱯᱮ ᱞᱟᱹᱭᱟ, ᱛᱮᱦᱮᱧᱟᱜ ᱫᱤᱱ ᱱᱤᱝᱠᱟᱹ ᱛᱮᱜᱮ ᱯᱟᱨᱚᱢ ᱪᱟᱵᱟᱭᱮᱱᱟ, ᱴᱷᱤᱠ ᱜᱮ ᱵᱟᱝ ᱴᱷᱤᱠ ᱞᱮᱱᱟ᱾ ᱵᱮᱥᱤ ᱠᱟᱛᱷᱟ ᱫᱚ ᱵᱟᱹᱧ ᱞᱟᱹᱭᱟ, ᱡᱩᱫᱤ ᱵᱷᱤᱰᱤᱭᱳ ᱯᱮ ᱠᱩᱥᱤᱭᱟᱱᱟ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ᱾